ᱢᱟ ᱥᱟᱵᱥᱠᱨᱟᱭᱤᱵ ᱜᱚᱫ ᱛᱟᱵᱚᱱ ᱯᱮ ᱱᱚᱣᱟ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮᱱᱟᱜ ᱜᱷᱟᱱᱴᱤ ᱦᱚᱸ ᱵᱟᱡᱟᱣ ᱯᱮ, ᱡᱟᱛᱮ ᱡᱮᱢᱚᱱ ᱤᱧ ᱵᱷᱤᱰᱤᱭᱳᱧ ᱟᱯᱞᱳᱰ ᱞᱮᱠᱷᱟᱡ ᱛᱚᱵᱮ ᱟᱯᱮᱭᱟᱜ ᱢᱳᱵᱟᱭᱤᱞ ᱨᱮᱭᱟᱜ ᱜᱷᱟᱱᱴᱤ ᱦᱚᱸ ᱵᱟᱡᱟᱣ ᱜᱚᱫᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱮᱧ ᱟᱛᱟᱝ ᱫᱟᱨᱟᱢᱮᱫ ᱯᱮᱭᱟ᱾ ᱟᱫᱚ ᱯᱟᱥᱮᱡ ᱯᱮ ᱦᱩᱫᱤᱥ ᱵᱟᱲᱟᱭᱮᱫ ᱠᱟᱱ ᱛᱟᱦᱮᱱᱟ ᱪᱮᱫᱟᱜ ᱤᱱᱟᱹᱜ ᱫᱤᱱ ᱵᱷᱤᱰᱤᱭᱳ ᱵᱟᱹᱧ ᱟᱯᱞᱳᱰ ᱠᱟᱫᱟ᱾ ᱦᱩᱭᱱᱟ ᱯᱟᱥᱮᱡ ᱢᱤᱫ ᱦᱟᱯᱛᱟ ᱥᱮ 5 ᱫᱤᱱ ᱜᱟᱱ ᱤᱱᱠᱟ ᱵᱷᱤᱰᱤᱭᱳ ᱵᱟᱹᱧ ᱟᱯᱞᱳᱰ ᱠᱟᱫᱟ᱾ ᱟᱫᱚ ᱠᱟᱛᱷᱟ ᱫᱚ ᱦᱩᱭᱱᱟ ᱡᱮ ᱤᱧ ᱫᱚ ᱤᱧ ᱫᱟᱫᱟ ᱵᱟᱯᱞᱟ ᱡᱚᱢᱤᱧ ᱥᱮᱱ ᱞᱮᱱᱟ, ᱟᱨ ᱚᱱᱛᱮ ᱫᱚ ᱟᱹᱰᱤ ᱱᱮᱴᱣᱟᱨᱠ ᱨᱮᱭᱟᱜ ᱟᱹᱰᱤ ᱯᱨᱚᱵᱞᱮᱢ ᱦᱩᱭᱱᱟ᱾ ᱮᱭᱟᱨᱴᱮᱞ ᱥᱤᱢ ᱠᱟᱱ ᱛᱤᱧᱟᱹ, ᱟᱨ ᱚᱱᱛᱮ ᱫᱚ ᱠᱷᱟᱹᱞᱤ ᱡᱤᱭᱳ ᱢᱚᱛᱚᱭ ᱥᱟᱵ ᱮᱫᱟ, ᱮᱭᱟᱨᱴᱮᱞ ᱵᱟᱭ ᱥᱟᱵ ᱮᱫᱟ᱾ ᱟᱨ ᱠᱟᱨᱮᱱᱴ ᱨᱮᱭᱟᱜ ᱦᱚᱸ ᱯᱨᱚᱵᱞᱮᱢ, ᱚᱱᱛᱮ ᱠᱟᱨᱮᱱᱴ ᱜᱮ ᱵᱟᱹᱱᱩᱜᱼᱟ, ᱚᱱᱟ ᱤᱭᱟᱹᱛᱮ ᱵᱟᱹᱧ ᱵᱮᱱᱟᱣ ᱫᱟᱲᱮᱭᱟᱫᱟ ᱵᱷᱤᱰᱤᱭᱳ᱾ ᱟᱫᱚ ᱛᱷᱚᱲᱟ ᱜᱟᱱ ᱠᱞᱤᱯᱥ ᱤᱧ ᱥᱩᱴ ᱠᱟᱫᱟ ᱚᱱᱛᱮ ᱨᱮ, ᱵᱷᱤᱰᱤᱭᱳ ᱵᱟᱯᱞᱟ ᱚᱲᱟᱜ ᱨᱮᱭᱟᱜ, ᱚᱱᱟ ᱛᱷᱚᱲᱟ ᱜᱟᱱ ᱠᱞᱤᱯᱥ ᱧᱮᱞ ᱛᱟᱵᱚᱱ ᱯᱮ᱾ ᱟᱫᱚ ᱯᱟᱥᱮᱡ ᱠᱞᱤᱯᱥ ᱯᱮ ᱧᱮᱞ ᱠᱮᱫᱟ, ᱵᱷᱤᱰᱤᱭᱳ ᱠᱞᱤᱯ ᱚᱠᱟᱴᱟᱜ ᱚᱱᱛᱮ ᱵᱟᱯᱞᱟ ᱚᱲᱟᱜ ᱥᱮᱫ ᱨᱤᱧ ᱥᱩᱴ ᱞᱮᱫᱟ, ᱵᱟᱯᱞᱟ ᱚᱲᱟᱜ ᱥᱮᱫ ᱨᱮ ᱵᱷᱤᱰᱤᱭᱳᱧ ᱵᱮᱱᱟᱣ ᱞᱮᱫᱟ᱾ ᱚᱱᱟ ᱠᱞᱤᱯ ᱯᱮ ᱧᱮᱞ ᱠᱮᱫ ᱠᱷᱟᱡ ᱯᱟᱥᱮᱡ ᱯᱮ ᱵᱩᱡᱷᱟᱹᱣ ᱠᱮᱫᱟ ᱵᱟᱯᱞᱟ ᱚᱲᱟᱜ ᱤᱧ ᱥᱮᱱ ᱞᱮᱱᱟ ᱢᱮᱱᱛᱮ᱾ ᱟᱫᱚ ᱛᱮᱦᱮᱧᱟᱜ ᱵᱷᱤᱰᱤᱭᱳ ᱫᱚ ᱪᱮᱫ ᱯᱮᱭᱟ, ᱟᱯᱮᱭᱟᱜ ᱢᱳᱵᱟᱭᱤᱞ ᱨᱮᱭᱟᱜ ᱚᱠᱟᱴᱟᱜ ᱛᱮ ᱟᱞᱯᱷᱟᱵᱮᱴ ᱛᱮ ᱧᱩᱛᱩᱢ ᱚᱞᱚᱜᱼᱟ, ABCD ᱡᱟᱦᱟᱱᱟᱜ ᱨᱮᱭᱟᱜ ᱜᱮ ᱥᱮᱱᱴᱮᱱᱥ ᱚᱞᱚᱜᱼᱟ, ᱚᱱᱟ ᱪᱮᱫ ᱞᱮᱠᱟ ᱥᱴᱟᱭᱤᱞ ᱯᱮ ᱵᱚᱫᱚᱞ ᱫᱟᱲᱮᱭᱟᱜᱼᱟ, ᱯᱷᱚᱱᱴ ᱪᱮᱫ ᱞᱮᱠᱟ ᱯᱮ ᱵᱚᱫᱚᱞ ᱫᱟᱲᱮᱭᱟᱜᱼᱟ ᱵᱤᱱᱟᱹ ᱮᱯᱞᱤᱠᱮᱥᱚᱱ ᱰᱟᱣᱩᱱᱞᱳᱰ ᱠᱟᱛᱮ, ᱯᱞᱮ ᱥᱴᱳᱨ ᱠᱷᱚᱡ ᱥᱮ ᱡᱟᱦᱟᱱᱟᱜ ᱣᱮᱵᱥᱟᱭᱤᱴ ᱠᱷᱚᱡ ᱜᱮ᱾ ᱟᱯᱮ ᱮᱯᱞᱤᱠᱮᱥᱚᱱ ᱵᱟᱝ ᱰᱟᱣᱩᱱᱞᱳᱰ ᱡᱟᱹᱨᱩᱲ ᱛᱟᱯᱮᱭᱟ, ᱟᱯᱮᱭᱟᱜ ᱢᱳᱵᱟᱭᱤᱞ ᱠᱷᱚᱡ ᱜᱮ ᱚᱱᱠᱟ ᱯᱮ ᱵᱚᱫᱚᱞ ᱫᱟᱲᱮᱭᱟᱜᱼᱟ᱾ ᱤᱧᱟᱹᱜ ᱧᱮᱞ ᱛᱤᱧ ᱯᱮ, ᱚᱱᱟ ᱥᱠᱨᱤᱱ ᱨᱮᱯᱮ ᱧᱮᱞ ᱫᱟᱲᱮᱭᱟᱜ ᱠᱟᱱᱟ ᱤᱧᱟᱹᱜ ᱪᱮᱫ ᱞᱮᱠᱟ ᱵᱚᱫᱚᱞ ᱪᱟᱵᱟᱣ ᱠᱟᱱᱟ ᱚᱱᱟ ᱥᱴᱟᱭᱤᱞ ᱠᱚᱫᱚ, SMS ᱥᱮ ᱣᱟᱴᱥᱮᱯ ᱨᱮᱭᱟᱜ ᱡᱚᱛᱚ ᱥᱴᱟᱭᱤᱞ, ᱟᱨ ᱟᱹᱰᱤ ᱢᱚᱡᱽ ᱜᱮ ᱧᱮᱞᱚᱜᱼᱟ ᱱᱚᱣᱟ ᱥᱴᱟᱭᱤᱞ ᱯᱮ ᱵᱚᱫᱚᱞ ᱞᱮᱠᱷᱟᱡ᱾ ᱟᱫᱚ ᱪᱚᱞᱚ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚᱵᱮ ᱥᱴᱟᱭᱤᱞ ᱵᱚᱫᱚᱞ ᱞᱟᱹᱜᱤᱫ ᱫᱚ ᱟᱯᱮ ᱫᱚ ᱥᱮᱴᱤᱝ ᱨᱮ ᱥᱮᱱᱚᱜ ᱡᱟᱹᱨᱩᱲ ᱛᱟᱯᱮᱭᱟ᱾ ᱚᱱᱟ ᱵᱟᱠᱷᱨᱟᱧ ᱞᱟᱹᱭ ᱯᱮᱭᱟ, ᱚᱱᱟ ᱞᱟᱦᱟᱨᱤᱧ ᱞᱟᱹᱭ ᱯᱮᱭᱟ, ᱚᱸᱰᱮ ᱚᱠᱟ ᱴᱷᱮᱡ ᱯᱮ ᱧᱮᱞᱮᱫ ᱯᱷᱳᱱ, ᱜᱮᱞᱟᱨᱤ, ᱣᱟᱴᱥᱮᱯ, ᱮᱯᱥ, ᱚᱸᱰᱮ ᱚᱞ ᱠᱟᱱᱟ ᱮᱱᱛᱮᱫ ABCD ᱛᱮ᱾ ᱱᱚᱣᱟ, ᱚᱱᱟ ᱠᱚ ᱥᱴᱟᱭᱤᱞᱮᱢ ᱵᱚᱫᱚᱞ ᱫᱟᱲᱮᱭᱟᱜᱼᱟ᱾ ᱚᱱᱟ ᱥᱴᱟᱭᱤᱞ ᱠᱚᱨᱮ ᱜᱮ ᱱᱚᱰᱮ ᱦᱚᱸ ᱪᱮᱛᱟᱱ ᱨᱮᱱᱟᱜ ᱯᱮ ᱧᱮᱞ ᱫᱟᱲᱮᱭᱟᱜᱼᱟ, ᱦᱚᱸᱜᱼᱚ ᱱᱚᱣᱟ ᱠᱚ᱾ ᱦᱚᱸᱜᱼᱚᱭ ᱪᱮᱛᱟᱱ ᱨᱮᱯᱮ ᱧᱮᱞ ᱫᱟᱲᱮᱭᱟᱜ ᱠᱟᱱᱟ, ᱱᱚᱣᱟ ᱠᱚ ᱡᱚᱛᱚ ᱛᱤᱱᱟᱹᱜ ABCD ᱛᱮ ᱚᱞ ᱠᱟᱱ, ᱚᱱᱟ ᱠᱚ ᱥᱮ ᱟᱞᱯᱷᱟᱵᱮᱴ ᱯᱮ ᱢᱮᱱᱟ, ᱛᱤᱱᱟᱹᱜ ᱟᱞᱯᱷᱟᱵᱮᱴ ᱛᱮ ᱚᱞ ᱠᱟᱱ, ᱚᱱᱟ ᱠᱚᱨᱮᱱᱟᱜ ᱡᱚᱛᱚ ᱥᱴᱟᱭᱤᱞ ᱵᱚᱫᱚᱞ ᱪᱟᱵᱟᱜᱼᱟ᱾ ᱛᱚᱵᱮ ᱚᱱᱟ ᱞᱟᱹᱜᱤᱫ ᱟᱯᱮ ᱫᱚ ᱥᱮᱴᱤᱝ ᱨᱮ ᱥᱮᱱᱚᱜ ᱯᱮ᱾ ᱥᱮᱴᱤᱝ, ᱦᱚᱸᱜᱼᱚᱭ ᱥᱮᱴᱤᱝ, ᱥᱮᱴᱤᱝ ᱨᱮ ᱥᱮᱱ ᱠᱟᱛᱮ ᱟᱯᱮ ᱦᱚᱸᱜᱼᱚᱭ ᱯᱮ ᱧᱮᱞ ᱫᱟᱲᱮᱭᱟᱜᱼᱟ ᱱᱟ, ᱚᱸᱰᱮ ᱫᱚ ᱞᱟᱹᱴᱩ ᱞᱟᱹᱴᱩ ᱟᱠᱷᱚᱨ ᱛᱮ ᱚᱞ ᱠᱟᱱᱟ ᱟᱨ ᱥᱤᱢᱯᱚᱞ ᱟᱠᱷᱚᱨ ᱛᱮ᱾ ᱛᱚᱵᱮ ᱟᱯᱮ ᱱᱚᱣᱟ ᱠᱚ ᱵᱚᱫᱚᱞ ᱞᱟᱹᱜᱤᱫ ᱟᱯᱮ ᱪᱮᱫ ᱯᱮ ᱪᱤᱠᱟᱹᱭᱟ? ᱚᱸᱰᱮ ᱚᱠᱟ ᱴᱷᱮᱡ ᱰᱤᱥᱯᱞᱮ ᱧᱮᱞᱚᱜ ᱠᱟᱱ, ᱰᱤᱥᱯᱞᱮ ᱠᱚ ᱚᱞ ᱠᱟᱜ, ᱚᱱᱟ ᱰᱤᱥᱯᱞᱮ ᱨᱮ ᱥᱮᱱᱚᱜ ᱡᱟᱹᱨᱩᱲᱟ᱾ ᱚᱱᱟ ᱰᱤᱥᱯᱞᱮ ᱨᱮ ᱚᱛᱟᱭ ᱛᱟᱵᱚᱱ ᱯᱮ᱾ ᱚᱱᱟ ᱰᱤᱥᱯᱞᱮ ᱨᱮ ᱚᱛᱟ ᱠᱟᱛᱮ ᱟᱯᱮ ᱯᱮ ᱧᱮᱞᱟ, ᱱᱚᱰᱮ ᱟᱹᱰᱤ ᱟᱭᱢᱟ ᱚᱯᱥᱮᱱ ᱠᱚ ᱮᱢ ᱠᱟᱱᱟ, screen saver, screen time out, status bar, font, ᱟᱨᱦᱚᱸ ᱟᱣᱩᱴᱰᱳᱨ ᱢᱳᱰ, ᱵᱨᱟᱭᱤᱴᱱᱮᱥ, ᱟᱭᱢᱟ ᱠᱚ ᱮᱢ ᱠᱟᱱᱟ ᱱᱚᱰᱮ᱾ ᱛᱚᱵᱮ ᱟᱯᱮ ᱫᱚ ᱚᱱᱟ ᱠᱚ ᱠᱷᱚᱱ ᱫᱚ ᱚᱱᱟ ᱚᱠᱟ ᱴᱷᱮᱡ ᱯᱮ ᱧᱮᱞᱮᱫ ᱯᱷᱚᱱᱴ, ᱚᱱᱟᱴᱟᱜ ᱜᱮ ᱚᱛᱟᱭ ᱡᱟᱹᱨᱩᱲᱟ᱾ ᱱᱚᱣᱟ ᱯᱷᱚᱱᱴ ᱨᱮ ᱚᱛᱟᱭ ᱠᱟᱛᱮ ᱟᱯᱮ ᱱᱚᱰᱮ ᱯᱮ ᱧᱮᱞᱟ ᱡᱩᱫᱟᱹ ᱡᱩᱫᱟᱹ ᱥᱴᱟᱭᱤᱞ ᱛᱮ ᱚᱸᱰᱮ ᱨᱟᱠᱟᱵ ᱠᱟᱱᱟ᱾ ᱛᱚᱵᱮ ᱱᱤᱛ ᱫᱚ ᱚᱠᱟᱴᱟᱜ ᱟᱯᱮ ᱯᱮ ᱧᱮᱞᱮᱫ ᱠᱟᱱ, ᱱᱚᱣᱟ ᱠᱚᱫᱚ ᱰᱤᱯᱷᱚᱞᱴ ᱨᱮᱜᱮ ᱢᱮᱱᱟᱜᱼᱟ, ᱰᱤᱯᱷᱚᱞᱴ ᱥᱴᱟᱭᱤᱞ ᱛᱮᱜᱮ ᱢᱮᱱᱟᱜᱼᱟ᱾ ᱛᱚᱵᱮ ᱟᱯᱮ ᱱᱚᱰᱮ ᱯᱮ ᱵᱚᱫᱚᱞ ᱫᱟᱲᱮᱭᱟᱜᱼᱟ᱾ ᱛᱚᱵᱮ ᱱᱚᱣᱟᱧ ᱚᱛᱟ ᱞᱮᱠᱷᱟᱡ ᱚᱸᱰᱮ ᱯᱮ ᱧᱮᱞᱟ ᱪᱚᱴ ᱨᱮ, ᱚᱸᱰᱮ ᱡᱚᱛᱚ ᱢᱮᱱ ᱴᱮᱠᱥᱴ ᱥᱮ ᱛᱚᱵᱮ ᱱᱚᱣᱟᱴᱟᱜ ᱯᱮ ᱚᱛᱟ ᱞᱮᱠᱷᱟᱱ ᱫᱚ ᱡᱚᱛᱚ ᱧᱩᱛᱩᱢ ᱠᱚᱫᱚ ᱦᱚᱸᱜᱼᱚᱝᱠᱟ ᱵᱚᱫᱚᱞ ᱪᱟᱵᱟᱜ ᱛᱟᱯᱮᱭᱟ᱾ ᱚᱸᱰᱮ ᱚᱠᱟ ᱴᱷᱮᱡ ᱯᱮ ᱧᱮᱞᱟ ᱪᱮᱛᱟᱱ ᱨᱮ, ᱦᱚᱸᱜᱼᱚᱝᱠᱟ ᱪᱟᱵᱟᱜ ᱛᱟᱯᱮᱭᱟ᱾ ᱟᱨ ᱱᱚᱣᱟᱴᱟᱜ ᱯᱮ ᱚᱛᱟ ᱞᱮᱠᱷᱟᱡ ᱫᱚ ᱦᱚᱸᱜᱼᱚᱝᱠᱟᱜᱼᱟ᱾ ᱛᱚᱵᱮ ᱟᱯᱮᱭᱟᱜ ᱥᱴᱟᱭᱤᱞ ᱦᱤᱥᱟᱹᱵ ᱛᱮ, ᱟᱯᱮᱭᱟᱜ ᱠᱩᱥᱤ ᱦᱤᱥᱟᱹᱵ ᱛᱮ ᱱᱚᱝᱠᱟ ᱯᱮ ᱟᱯᱮ ᱯᱮ ᱪᱩᱡᱽ ᱫᱟᱲᱮᱭᱟᱜᱼᱟ᱾ ᱱᱚᱜᱼᱚᱭ ᱧᱮᱞ ᱯᱮ᱾ ᱟᱨ ᱱᱚᱸᱰᱮ ᱠᱷᱚᱡ ᱟᱯᱮ ᱚᱸᱰᱮ ᱚᱠᱟ ᱴᱷᱮᱡ ᱞᱟᱛᱟᱨ ᱨᱮᱯᱮ ᱧᱮᱞᱮᱫ, ᱱᱚᱣᱟ ᱞᱟᱛᱟᱨ ᱨᱮ ᱠᱷᱚᱡ ᱟᱯᱮ ᱯᱮ ᱰᱟᱣᱩᱱᱞᱳᱰ ᱫᱟᱲᱮᱭᱟᱜᱼᱟ ᱚᱱᱟ ᱠᱚ, ᱱᱚᱣᱟ ᱠᱷᱚᱡ ᱦᱚᱸ ᱡᱩᱫᱟᱹ ᱧᱚᱜ ᱥᱴᱟᱭᱤᱞ ᱧᱚᱜ ᱯᱷᱚᱱᱴ ᱯᱮ ᱰᱟᱣᱩᱱᱞᱳᱰ ᱫᱟᱲᱮᱭᱟᱜᱼᱟ᱾ ᱵᱳᱴᱟᱞᱤᱠ ᱟᱨᱦᱚᱸ ᱟᱭᱢᱟ ᱰᱷᱮᱨ ᱢᱮᱱᱟᱜᱼᱟ ᱥᱴᱟᱭᱤᱞ, ᱨᱳᱵᱳᱴᱤᱠ ᱟᱨᱦᱚᱸ ᱪᱮᱫ ᱛᱮᱫ ᱠᱚᱪᱚᱝ ᱟᱭᱢᱟ ᱰᱷᱮᱨ ᱥᱴᱟᱭᱤᱞ ᱢᱮᱱᱟᱜᱼᱟ ᱯᱷᱚᱱᱴ ᱨᱮᱭᱟᱜ᱾ ᱛᱚᱵᱮ ᱟᱯᱮ ᱱᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱢᱮᱱᱠᱷᱟᱱ ᱰᱟᱣᱩᱱᱞᱳᱰ ᱞᱟᱹᱜᱤᱫ ᱯᱚᱭᱥᱟ ᱞᱟᱜᱟᱜ ᱠᱟᱱᱟ᱾ ᱚᱱᱟᱛᱮ ᱤᱧ ᱫᱚ ᱵᱟᱨᱭᱟ ᱯᱷᱳᱱ ᱨᱤᱧ ᱰᱟᱣᱩᱱᱞᱳᱰ ᱠᱟᱫᱟ ᱡᱩᱫᱟᱹᱛᱮ᱾ ᱚᱸᱰᱮ ᱚᱠᱟ ᱴᱷᱮᱡ ᱯᱮ ᱧᱮᱞᱮᱫ ᱥᱟᱢᱥᱩᱝ ᱥᱮᱱᱥ, ᱤᱱᱟᱹ ᱟᱨ ᱦᱟᱨᱢᱳᱱᱤᱭᱟ ᱥᱮᱱᱥ ᱠᱚᱱᱰᱮᱱᱥᱰ, ᱦᱟᱨᱢᱳᱱᱤᱭᱟ ᱥᱮᱱ ᱠᱚᱱᱰᱮᱱᱥ, ᱱᱚᱣᱟᱴᱟᱜ ᱥᱴᱟᱭᱤᱞ ᱤᱧ ᱰᱟᱣᱩᱱᱞᱳᱰ ᱠᱟᱫᱟ᱾ ᱱᱤᱭᱟᱹ ᱟᱨ ᱱᱤᱭᱟᱹ ᱵᱟᱨᱭᱟ ᱜᱤᱧ ᱰᱟᱣᱩᱱᱞᱳᱰ ᱠᱟᱫᱟ, ᱪᱮᱫᱟᱜ ᱥᱮ ᱚᱱᱟ ᱫᱚ ᱯᱷᱨᱤ ᱛᱮᱧ ᱧᱟᱢ ᱠᱮᱫᱟ ᱟᱨ ᱚᱱᱟᱧ ᱰᱟᱣᱩᱱᱞᱳᱰ ᱠᱮᱫᱟ᱾ ᱛᱚᱵᱮ ᱟᱯᱮᱭᱟᱜ ᱦᱤᱥᱟᱹᱵ ᱛᱮ ᱟᱯᱮ ᱚᱠᱟᱴᱟᱜ ᱪᱩᱡᱽ ᱯᱮ ᱢᱮᱱᱫᱟ, ᱛᱚᱵᱮ ᱪᱩᱡᱽ ᱯᱮ᱾ ᱛᱚᱵᱮ ᱤᱧ ᱫᱚ ᱚᱸᱰᱮ ᱚᱠᱟ ᱴᱷᱮᱡ ᱯᱮ ᱧᱮᱞᱮᱫ ᱠᱩᱞ ᱡᱟᱡᱽ, ᱚᱱᱟᱧ ᱪᱩᱡᱟ᱾ ᱱᱚᱜᱼᱚᱭ ᱯᱮ ᱧᱮᱞᱟ ᱟᱹᱰᱤ ᱥᱴᱟᱭᱤᱞ ᱛᱮᱜᱮ ᱚᱞ ᱠᱟᱱᱟ ᱚᱸᱰᱮ ᱫᱚ᱾ ᱛᱚᱵᱮ ᱟᱯᱮ ᱚᱱᱟ ᱟᱯᱮᱭᱟᱜ ᱦᱤᱥᱟᱹᱵ ᱛᱮ ᱪᱩᱡᱽ ᱠᱟᱛᱮ ᱟᱨᱦᱚᱸ ᱱᱚᱰᱮ ᱟᱯᱮᱭᱟᱜ ᱟᱠᱷᱚᱨ ᱯᱮ ᱠᱟᱹᱴᱤᱡ ᱞᱟᱹᱴᱩ ᱫᱟᱲᱮᱭᱟᱜᱼᱟ᱾ ᱛᱚᱵᱮ ᱱᱚᱝᱠᱟ ᱯᱮ ᱱᱤᱱᱟᱹᱜ ᱠᱟᱹᱴᱤᱡ ᱞᱟᱜᱟᱣ ᱯᱮ ᱠᱟᱱ ᱠᱷᱟᱡ, ᱛᱚᱵᱮ ᱱᱤᱱᱟᱹᱜ ᱠᱟᱹᱴᱤᱡ ᱜᱮ ᱚᱞᱚᱜᱼᱟ᱾ SMS ᱠᱚ ᱥᱮ ᱣᱟᱴᱥᱮᱯ ᱨᱮᱭᱟᱜ ᱢᱮᱥᱮᱡᱽ ᱠᱚᱫᱚ ᱱᱤᱱᱟᱹᱜ ᱞᱟᱹᱴᱩ ᱜᱮ ᱚᱞᱚᱜᱼᱟ᱾ ᱛᱚᱵᱮ ᱤᱧ ᱫᱚ ᱱᱚᱰᱮ ᱫᱚ ᱞᱟᱹᱴᱩ ᱩᱛᱟᱹᱨ ᱠᱟᱜᱼᱟ᱾ ᱞᱟᱹᱴᱩ ᱠᱟᱜ ᱟᱹᱧ ᱤᱱᱟᱹᱜ ᱞᱟᱹᱴᱩ, ᱛᱚᱵᱮ ᱯᱮ ᱧᱮᱞ ᱫᱟᱲᱮᱭᱟᱜᱼᱟ᱾ ᱱᱚᱜᱼᱚᱭ ᱱᱤᱱᱟᱹᱜ ᱞᱟᱹᱴᱩ ᱞᱟᱹᱴᱩ ᱨᱟᱠᱟᱵᱚᱜ ᱛᱤᱧᱟᱹ ᱤᱧᱟᱹᱜ ᱫᱚ᱾ ᱛᱚᱵᱮ ᱟᱯᱮ ᱱᱚᱣᱟ ᱥᱮᱴᱤᱝ ᱵᱚᱫᱚᱞ ᱞᱟᱹᱜᱤᱫ ᱥᱮ ᱱᱚᱣᱟ ᱱᱚᱝᱠᱟᱱ ᱥᱴᱟᱭᱤᱞ ᱞᱟᱜᱟᱣ ᱯᱮ ᱠᱟᱱ ᱠᱷᱟᱡ, ᱪᱩᱡᱽ ᱠᱟᱛᱮ ᱚᱱᱠᱟ ᱟᱯᱮᱭᱟᱜ ᱦᱤᱥᱟᱹᱵ ᱛᱮ ᱪᱩᱡᱽ ᱠᱟᱛᱮ ᱟᱯᱮ ᱦᱚᱸᱜᱼᱚ ᱱᱚᱰᱮ ᱞᱟᱹᱴᱩ ᱠᱟᱹᱴᱤᱡ ᱫᱟᱲᱮᱭᱟᱜᱼᱟ᱾ ᱤᱱᱟᱹ ᱛᱟᱭᱚᱢ ᱟᱯᱮ ᱫᱚ ᱦᱚᱸᱜᱼᱚ ᱚᱸᱰᱮ ᱚᱠᱟ ᱴᱷᱮᱡ ᱟᱯᱞᱟᱭ ᱯᱮ ᱧᱮᱞᱮᱫ, ᱱᱚᱣᱟ ᱟᱯᱞᱟᱭ ᱨᱮ ᱚᱛᱟᱭ ᱯᱮ᱾ ᱤᱱᱟᱹ ᱛᱟᱭᱚᱢ ᱯᱮ ᱧᱮᱞᱟ ᱡᱮ ᱦᱚᱸᱜᱼᱚᱭ ᱯᱷᱚᱱᱴ ᱫᱚ ᱵᱚᱫᱚᱞ ᱪᱟᱵᱟᱭᱮᱱ ᱛᱤᱧᱟᱹ ᱤᱧᱟᱹᱜ ᱫᱚ᱾ ᱧᱮᱞ ᱯᱮ ᱛᱤᱱᱟᱹᱜ ᱥᱴᱟᱭᱤᱞ ᱛᱮ ᱚᱞ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱟᱯᱮ ᱫᱚ ᱱᱚᱣᱟ ᱱᱚᱝᱠᱟᱱ ᱥᱴᱟᱭᱤᱞ ᱵᱚᱫᱚᱞ ᱞᱟᱹᱜᱤᱫ ᱡᱟᱦᱟᱱ ᱮᱯᱞᱤᱠᱮᱥᱚᱱ ᱥᱮ ᱡᱟᱦᱟᱱᱟᱜ ᱪᱮᱫ ᱦᱚᱸ ᱵᱟᱝ ᱞᱟᱜᱟᱜᱼᱟ, ᱟᱯᱮᱭᱟᱜ ᱥᱮᱴᱤᱝ ᱠᱷᱚᱡ ᱜᱮ ᱟᱯᱮ ᱯᱮ ᱧᱮᱞ ᱫᱟᱲᱮᱭᱟᱜᱼᱟ᱾ ᱧᱮᱞ ᱯᱮ ᱱᱚᱣᱟ ᱠᱚᱨᱮ ᱤᱧᱟᱹᱜ ᱮᱯᱞᱤᱠᱮᱥᱚᱱ ᱨᱮᱭᱟᱜ ᱧᱩᱛᱩᱢ ᱧᱮᱞ ᱛᱤᱧ ᱯᱮ, ᱛᱤᱱᱟᱹᱜ ᱥᱴᱟᱭᱤᱞ ᱛᱮ ᱚᱞ ᱠᱟᱱᱟ᱾ ᱧᱮᱞ ᱯᱮ, ᱱᱚᱰᱮᱧ ᱩᱫᱩᱜ ᱟᱫ ᱯᱮ ᱛᱟᱦᱮᱱᱟ ᱯᱷᱳᱱ, ᱜᱮᱞᱟᱨᱤ, ᱣᱟᱴᱥᱮᱯ, ᱮᱯᱥ, ᱚᱱᱟ ᱠᱚᱧ ᱩᱫᱩᱜ ᱟᱫ ᱯᱮ ᱛᱟᱦᱮᱱᱟ ᱛᱤᱱᱟᱹᱜ ᱥᱴᱟᱭᱤᱞ ᱛᱮ ᱚᱞ ᱠᱟᱱᱟ᱾ ᱟᱨ ᱢᱤᱫᱴᱮᱡ ᱠᱟᱛᱷᱟ, SMS ᱦᱚᱸᱧ ᱩᱫᱩᱜ ᱟᱯᱮᱭᱟ, SMS ᱪᱮᱫ ᱞᱮᱠᱟ ᱚᱞ ᱠᱟᱱᱟ ᱢᱮᱱᱛᱮ᱾ ᱚᱸᱰᱮ ᱢᱮᱥᱮᱡᱮᱥ ᱨᱮᱧ ᱚᱛᱟ ᱠᱮᱫᱟ᱾ ᱢᱮᱥᱮᱡᱮᱥ ᱨᱮ ᱚᱛᱟ ᱠᱟᱛᱮ ᱚᱸᱰᱮ ᱡᱟᱦᱟᱸᱴᱟᱜ ᱜᱤᱧ ᱚᱛᱟᱭᱟ, ᱱᱚᱜᱼᱚᱭ ᱯᱮ ᱧᱮᱞᱟ ᱛᱤᱱᱟᱹᱜ ᱥᱴᱟᱭᱤᱞ ᱛᱮ ᱚᱞ ᱠᱟᱱᱟ ᱱᱚᱣᱟ ᱠᱚᱫᱚ, ᱛᱤᱱᱟᱹᱜ ᱥᱴᱟᱭᱤᱞ ᱛᱮ ᱚᱞ ᱠᱟᱱᱟ᱾ ᱛᱚᱵᱮ ᱟᱯᱮ ᱫᱚ ᱢᱮᱥᱮᱡᱽ ᱦᱚᱸ ᱧᱮᱞ ᱛᱟᱵᱚᱱ ᱯᱮ, ᱢᱮᱥᱮᱡᱽ ᱪᱮᱫ ᱞᱮᱠᱟ ᱚᱞᱚᱜ ᱠᱟᱱᱟ᱾ ᱛᱚᱵᱮ ᱢᱮᱥᱮᱡᱽ ᱨᱮᱧ ᱤᱫᱤᱭᱟ, ᱚᱸᱰᱮ ᱛᱟᱨᱟ ᱢᱮᱥᱮᱡᱽ ᱨᱮ ᱥᱮᱱ ᱠᱟᱛᱮ ᱚᱸᱰᱮ ᱯᱮ ᱧᱮᱞ ᱫᱟᱲᱮᱭᱟᱜᱼᱟ ᱛᱤᱱᱟᱹᱜ ᱥᱴᱟᱭᱤᱞ ᱛᱮ ᱚᱞ ᱠᱟᱱᱟ, ᱛᱤᱱᱟᱹᱜ ᱥᱴᱟᱭᱤᱞ ᱛᱮ ᱠᱚ ᱚᱞ ᱠᱟᱫᱟ ᱥᱮ ᱪᱮᱧᱡᱽ ᱪᱟᱵᱟᱭᱮᱱᱟ ᱱᱚᱣᱟ ᱨᱮᱱᱟᱜ ᱥᱴᱟᱭᱤᱞ ᱫᱚ᱾ ᱛᱚ ᱟᱯᱮ ᱦᱚᱸ ᱚᱱᱠᱟ ᱜᱮᱯᱮ ᱵᱚᱫᱚᱞ ᱫᱟᱲᱮᱭᱟᱜᱼᱟ᱾ ᱟᱯᱮ ᱦᱚᱸ ᱪᱮᱥᱴᱟᱭ ᱯᱮ ᱵᱚᱫᱚᱞ ᱞᱟᱹᱜᱤᱫ, ᱟᱯᱮ ᱛᱤᱱᱟᱹᱜ ᱥᱴᱟᱭᱤᱞ ᱞᱟᱜᱟᱣ ᱯᱮ ᱠᱟᱱᱟ᱾ ᱪᱮᱫᱟᱜ ᱥᱮ ᱮᱴᱟᱜ ᱦᱚᱲ ᱠᱚ ᱧᱮᱞ ᱛᱟᱯᱮ ᱠᱷᱟᱡ ᱫᱚ ᱟᱹᱰᱤ ᱦᱟᱦᱟᱲᱟ ᱠᱚ ᱟᱹᱭᱠᱟᱹᱣᱟ ᱡᱮ ᱪᱤᱠᱟᱛᱮᱢ ᱵᱚᱫᱚᱞ ᱠᱮᱫᱟ ᱢᱮᱱᱛᱮ᱾ ᱛᱚ ᱩᱱᱠᱩ ᱦᱚᱸᱠᱚ ᱥᱮᱸᱫᱽᱨᱟ ᱛᱷᱟᱠᱟᱣᱟ ᱪᱤᱠᱟᱛᱮ ᱵᱚᱫᱚᱞ ᱠᱮᱫᱟ ᱢᱮᱱᱛᱮ᱾ ᱩᱱᱠᱩ ᱦᱚᱸ ᱮᱯᱞᱤᱠᱮᱥᱚᱱ ᱠᱚ ᱥᱮᱸᱫᱽᱨᱟᱭᱟ ᱯᱞᱮ ᱥᱴᱳᱨ ᱨᱮ ᱥᱮᱱ ᱠᱟᱛᱮ᱾ ᱢᱮᱱᱠᱷᱟᱱ ᱱᱚᱣᱟ ᱴᱨᱤᱠ ᱤᱭᱩᱡᱽ ᱠᱟᱛᱮ ᱫᱚ ᱟᱹᱰᱤ ᱢᱚᱡᱽ ᱟᱯᱮᱭᱟᱜ ᱱᱚᱣᱟ ᱯᱷᱚᱱᱴ ᱥᱴᱟᱭᱤᱞ ᱯᱮ ᱪᱮᱧᱡᱽ ᱫᱟᱲᱮᱭᱟᱜᱼᱟ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱤᱧ ᱯᱮ, ᱥᱮᱭᱟᱨ ᱛᱤᱧ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱛᱟᱨᱟᱭ ᱛᱤᱧ ᱯᱮ᱾ ᱪᱮᱫᱟᱜ ᱥᱮ ᱤᱧ ᱫᱚ ᱱᱚᱝᱠᱟ ᱜᱮ ᱟᱯᱮ ᱞᱟᱹᱜᱤᱫ ᱮᱱᱰᱨᱚᱭᱮᱰ ᱵᱟᱵᱚᱛ ᱵᱷᱤᱰᱤᱭᱳᱧ ᱵᱮᱱᱟᱣ ᱯᱮᱭᱟ, ᱥᱮ ᱟᱯᱮᱭᱟᱜ ᱫᱤᱱᱟᱹᱢ ᱦᱤᱞᱳᱜ ᱴᱮᱠᱱᱤᱠᱮᱞ ᱤᱭᱩᱡᱽ ᱵᱟᱵᱚᱛ ᱵᱷᱤᱰᱤᱭᱳᱧ ᱵᱮᱱᱟᱣ ᱯᱮᱭᱟ, ᱚᱠᱟᱴᱟᱜ ᱛᱮ ᱟᱯᱮ ᱫᱚ ᱟᱞᱜᱟ ᱧᱚᱜ ᱯᱮ ᱟᱹᱭᱠᱟᱹᱣᱟ᱾ ᱛᱚ ᱱᱤᱭᱟᱹ ᱵᱷᱤᱰᱤᱭᱳ ᱨᱮᱫᱚ ᱤᱱᱟᱹᱜ ᱜᱮ, ᱧᱟᱯᱟᱢᱚᱜ ᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾